ᱡᱚᱦᱟᱨ ᱜᱮ ᱥᱟᱱᱟᱢ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱡᱟᱜᱽᱣᱟᱨ ᱛᱟᱦᱮᱱ ᱤᱧᱟᱹᱜ ᱪᱮᱱᱮᱞ ᱨᱮ᱾ ᱟᱨ ᱟᱯᱮ ᱱᱚᱣᱟ ᱵᱷᱤᱰᱤᱭᱳ ᱛᱷᱟᱢᱵᱱᱮᱞ ᱟᱨ ᱴᱟᱭᱴᱮᱞ ᱧᱮᱞ ᱠᱟᱛᱮ ᱜᱮᱯᱮ ᱦᱮᱡ ᱟᱠᱟᱱᱟ ᱱᱚᱣᱟ ᱵᱷᱤᱰᱤᱭᱳ ᱨᱮ᱾ ᱚᱱᱟ ᱠᱟᱛᱮ ᱟᱨ ᱪᱮᱫ ᱵᱤᱥᱚᱭ ᱨᱮ ᱵᱚᱱ ᱜᱟᱞᱢᱟᱨᱟᱜᱼᱟ ᱥᱮ ᱪᱮᱫ ᱵᱤᱥᱚᱭ ᱨᱮᱵᱚᱱ ᱪᱮᱫᱟ, ᱚᱱᱟ ᱵᱟᱰᱟᱭ ᱥᱟᱱᱟ ᱞᱟᱹᱜᱤᱫ ᱢᱮᱱᱛᱮ᱾ ᱚᱱᱟᱛᱮ ᱟᱯᱮ ᱴᱷᱮᱱ ᱤᱧ ᱟᱥᱚᱜᱼᱟ, ᱫᱟᱭᱟ ᱠᱟᱛᱮ ᱱᱚᱣᱟ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ, ᱮᱦᱚᱵ ᱠᱷᱚᱱ ᱢᱩᱪᱟᱹᱫ ᱦᱟᱹᱵᱤᱡ ᱧᱮᱞ ᱨᱮᱭᱟᱜ ᱠᱩᱨᱩᱢᱩᱴᱩᱭ ᱛᱟᱵᱚᱱ ᱯᱮ᱾ ᱛᱮᱦᱮᱧ ᱱᱚᱣᱟ ᱵᱷᱤᱰᱤᱭᱳ ᱤᱧᱟᱹᱜ ᱯᱷᱟᱥᱴ ᱴᱟᱭᱤᱢ, ᱯᱨᱚᱛᱷᱚᱢ ᱥᱩᱥᱚᱢᱟᱪᱟᱨ, ᱤᱥᱚᱨᱟᱜ ᱥᱩᱥᱚᱢᱟᱪᱟᱨ ᱫᱩᱞᱟᱹᱲᱤᱭᱟᱹ ᱠᱟᱛᱷᱟ᱾ ᱟᱨ ᱛᱮᱦᱮᱧ ᱵᱚᱱ ᱜᱟᱞᱢᱟᱨᱟᱜᱼᱟ ᱱᱚᱣᱟ ᱵᱟᱭᱵᱮᱞ ᱨᱮᱭᱟᱜ ᱥᱩᱪᱤ ᱯᱚᱛᱨᱚ ᱵᱟᱨᱮᱛᱮ᱾ ᱱᱚᱣᱟ ᱥᱩᱪᱤ ᱯᱚᱛᱨᱚ ᱫᱤᱥᱟᱹ ᱫᱚᱦᱚᱭ ᱫᱚ ᱟᱹᱰᱤ ᱡᱟᱹᱨᱩᱲ ᱠᱟᱱᱟ᱾ ᱜᱤᱨᱡᱟᱹ ᱵᱚᱱ ᱪᱟᱞᱟᱜ ᱠᱟᱱᱟ, ᱡᱚᱠᱷᱚᱡ ᱡᱟᱦᱟᱸ ᱴᱷᱮᱡ ᱠᱚ ᱢᱮᱱ ᱜᱚᱫᱟ, ᱦᱟᱸᱰᱮᱱᱟᱜ ᱥᱮ ᱱᱚᱸᱰᱮᱱᱟᱜ ᱧᱟᱢ ᱛᱟᱵᱚᱱ ᱯᱮ, ᱱᱤᱱᱟᱹᱜ ᱦᱟᱹᱴᱤᱧ ᱨᱮᱭᱟᱜ ᱱᱤᱱᱟᱹᱜ ᱚᱫᱷᱭᱟᱭ ᱠᱷᱚᱡ ᱯᱟᱲᱦᱟᱣ ᱦᱩᱭᱩᱜᱼᱟ᱾ ᱚᱱᱟ ᱤᱭᱟᱹᱛᱮᱧ ᱞᱟᱹᱭ ᱟᱵᱚᱱ ᱠᱟᱱᱟ᱾ ᱛᱮᱦᱮᱧ ᱫᱚ ᱱᱚᱣᱟ ᱤᱧᱟᱹᱜ ᱯᱷᱟᱥᱴ ᱵᱷᱤᱰᱤᱭᱳ ᱦᱚᱸ ᱠᱟᱱᱟ᱾ ᱪᱮᱫ ᱞᱮᱠᱟ ᱦᱩᱭᱩᱜᱼᱟ ᱵᱟᱝ ᱦᱩᱭᱩᱜᱼᱟ, ᱡᱩᱫᱤ ᱠᱩᱥᱤ ᱯᱮ ᱵᱩᱡᱷᱟᱹᱣᱟᱜ ᱠᱟᱱ ᱠᱷᱟᱡ ᱞᱟᱭᱤᱠ ᱛᱟᱵᱚᱱ ᱯᱮ, ᱟᱨ ᱥᱩᱥᱚᱢᱟᱪᱟᱨ ᱯᱨᱚᱪᱟᱨ ᱨᱮ ᱟᱯᱮ ᱠᱚᱣᱟᱜ ᱥᱟᱯᱳᱨᱴ ᱟᱹᱰᱤ ᱞᱟᱹᱠᱛᱤᱜ ᱠᱟᱱᱟ ᱟᱨ ᱟᱹᱰᱤ ᱡᱟᱹᱨᱩᱲᱟ᱾ ᱚᱱᱟ ᱤᱭᱟᱹᱛᱮ ᱟᱯᱮ ᱴᱷᱮᱱ ᱱᱮᱦᱚᱨ ᱟᱨ ᱟᱥ ᱛᱟᱦᱮᱱ ᱠᱟᱱᱟ᱾ ᱟᱨ ᱱᱚᱣᱟ ᱫᱤᱥᱟᱹ ᱫᱚᱦᱚᱭ ᱞᱟᱹᱜᱤᱫ ᱦᱚᱸ ᱟᱹᱰᱤ ᱤᱭᱟᱹ ᱜᱮ ᱟᱵᱚᱣᱟᱜ ᱦᱚᱠ ᱛᱟᱦᱮᱱ ᱠᱟᱱᱟ᱾ ᱟᱵᱚ ᱱᱚᱣᱟ ᱫᱷᱩᱲᱤ ᱫᱷᱟᱹᱨᱛᱤ ᱵᱚᱱ ᱦᱮᱡ ᱟᱠᱟᱱᱟ ᱮᱭᱥᱮ ᱫᱚ ᱵᱟᱝ, ᱱᱚᱣᱟ ᱠᱚ ᱠᱟᱹᱢᱤ ᱯᱩᱨᱟᱹᱣ ᱞᱟᱹᱜᱤᱫ ᱛᱮ᱾ ᱫᱮᱞᱟ ᱛᱚᱵᱮ ᱱᱚᱣᱟ ᱥᱩᱪᱤ ᱯᱟᱲᱦᱟᱣ ᱠᱟᱛᱮᱧ ᱟᱸᱡᱚᱢ ᱟᱵᱚᱱᱟ, ᱟᱨ ᱱᱚᱣᱟ ᱵᱚᱱ ᱫᱤᱥᱟᱹ ᱫᱚᱦᱚᱭ ᱢᱟ᱾ ᱟᱨ ᱜᱤᱨᱡᱟᱹ ᱵᱚᱱ ᱪᱟᱞᱟᱜᱼᱟ, ᱩᱱ ᱡᱚᱠᱷᱚᱱ ᱯᱟᱥᱴᱚᱨ ᱥᱮ ᱢᱚᱦᱟᱥᱚᱭ ᱠᱚ ᱥᱩᱯᱟᱨᱤ ᱡᱟᱦᱟᱸᱭ ᱠᱚ ᱠᱟᱹᱢᱤ ᱠᱟᱱᱟ, ᱩᱱᱠᱩ ᱠᱚ ᱞᱟᱹᱭᱟ ᱟᱵᱚ ᱥᱟᱶ ᱡᱚᱛᱚ ᱦᱚᱲ ᱥᱚᱸᱜᱮ ᱨᱮ ᱵᱟᱭᱵᱮᱞ ᱛᱟᱦᱮᱱ ᱡᱟᱹᱨᱩᱲ ᱠᱟᱱᱟ᱾ ᱟᱨ ᱡᱟᱦᱟᱸ ᱴᱷᱮᱱᱟᱜ ᱠᱚ ᱞᱟᱹᱭᱟ, ᱡᱟᱦᱟᱸ ᱛᱤᱱᱟᱹᱜ ᱦᱟᱹᱴᱤᱧ ᱨᱮᱭᱟᱜ, ᱡᱟᱦᱟᱸᱭᱟᱜ ᱯᱩᱛᱷᱤ ᱨᱮᱭᱟᱜ, ᱚᱱᱟ ᱩᱥᱟᱹᱨᱟ ᱛᱮ ᱧᱟᱢ ᱜᱚᱫ ᱠᱟᱛᱮ ᱟᱨ ᱯᱟᱲᱦᱟᱣ ᱞᱟᱹᱜᱤᱫ ᱵᱚᱱ ᱠᱩᱨᱩᱢᱩᱴᱩ ᱫᱟᱲᱮᱭᱟᱜ ᱵᱚᱞᱮ᱾ ᱚᱱᱟ ᱠᱚ ᱞᱟᱹᱜᱤᱫ ᱱᱚᱣᱟ ᱠᱟᱹᱴᱤᱡ ᱢᱟᱨᱟᱝ ᱵᱷᱤᱰᱤᱭᱳᱧ ᱵᱮᱱᱟᱣ ᱮᱫᱟ᱾ ᱟᱨ ᱱᱚᱣᱟ ᱪᱮᱱᱮᱞ ᱦᱚᱸ ᱱᱟᱣᱟ ᱜᱮᱛᱤᱧᱟ, ᱡᱮᱢᱚᱱ ᱛᱤᱱᱟᱹᱜ ᱟᱥᱚᱜ ᱟᱹᱧ ᱢᱟᱹᱥᱤ ᱵᱚᱭᱦᱟ ᱢᱮᱱᱟᱜ ᱠᱚᱣᱟ ᱥᱮ ᱢᱮᱱᱟᱜ ᱯᱮᱭᱟ, ᱥᱟᱱᱟᱢ ᱠᱚᱴᱷᱮᱱ ᱥᱮᱭᱟᱨ ᱟᱠᱚ ᱯᱮ ᱟᱨ ᱥᱟᱵᱥᱠᱨᱟᱭᱤᱵ ᱟᱨᱟᱜ ᱵᱚᱴᱚᱱ ᱥᱮ ᱱᱤᱛᱚᱜ ᱚᱱᱟ ᱜᱷᱟᱱᱴᱤ ᱵᱟᱴᱚᱱ ᱦᱚᱸ ᱫᱟᱵᱟᱣ ᱛᱚᱨᱟᱣ ᱛᱤᱧ ᱯᱮ᱾ ᱟᱨ ᱟᱯᱮᱭᱟᱜ ᱥᱟᱯᱳᱨᱴ ᱟᱹᱰᱤ ᱡᱟᱹᱨᱩᱲ ᱠᱟᱱᱟ ᱥᱟᱱᱟᱢ ᱠᱚᱛᱮ᱾ ᱦᱤᱡᱩᱜ ᱠᱟᱱ ᱫᱤᱱ ᱨᱮ ᱟᱯᱮ ᱦᱚᱸ ᱱᱚᱣᱟ ᱪᱮᱱᱮᱞ ᱨᱮ ᱥᱚᱢᱚᱭ ᱢᱚᱠᱟ ᱯᱮ ᱧᱟᱢᱟ ᱟᱨᱤᱧ ᱮᱢᱟᱣᱟᱯᱮᱭᱟ᱾ ᱟᱯᱮ ᱦᱚᱸ ᱤᱧᱟᱹᱜ ᱪᱮᱱᱮᱞ ᱢᱟᱫᱽᱫᱷᱚᱢ ᱛᱮ ᱟᱯᱮᱭᱟᱜ ᱠᱟᱛᱷᱟ, ᱥᱤᱵᱤᱞ ᱦᱮᱲᱮᱢ ᱠᱟᱛᱷᱟ ᱯᱮ ᱞᱟᱹᱭ ᱯᱟᱥᱱᱟᱣ ᱫᱟᱲᱮᱭᱟᱠᱚᱣᱟ᱾ ᱢᱤᱢᱤᱫ ᱡᱟᱦᱟᱸᱭ ᱵᱟᱠᱚ ᱵᱟᱰᱟᱭᱟ, ᱵᱚᱭᱦᱟ ᱢᱤᱥᱨᱟ ᱵᱟᱠᱚ ᱵᱟᱲᱟᱭ ᱩᱨᱩᱢ ᱠᱟᱫᱮᱭᱟ ᱟᱵᱚᱨᱮᱱ ᱥᱤᱥᱤᱨᱡᱟᱹᱣᱤᱡ ᱤᱥᱥᱚᱨ ᱵᱟᱵᱟ, ᱥᱟᱹᱨᱤ ᱥᱤᱥᱤᱨᱡᱟᱹᱣᱤᱡ ᱥᱤᱨᱡᱚᱱᱤᱭᱟᱹ᱾ ᱡᱮᱢᱚᱱ ᱟᱯᱮ ᱩᱱᱠᱩ ᱠᱚ ᱟᱯᱮ ᱤᱧᱟᱹᱜ ᱪᱮᱱᱮᱞ ᱨᱮ ᱟᱯᱮ ᱢᱚᱠᱟᱧ ᱮᱢᱟᱣᱟᱯᱮᱭᱟ ᱟᱨ ᱟᱯᱮᱭᱟᱜ ᱵᱷᱟᱹᱜᱤ ᱥᱚᱢᱯᱟᱫ ᱯᱮ ᱞᱟᱹᱭ ᱡᱟᱹᱦᱤᱨ ᱟᱠᱚᱣᱟ᱾ ᱟᱨ ᱡᱮᱢᱚᱱ ᱱᱚᱛᱮ ᱟᱵᱚᱣᱟᱜ ᱥᱚᱝᱥᱟᱨ ᱥᱮ ᱟᱵᱚᱣᱟᱜ ᱜᱷᱟᱨᱚᱸᱡᱽ ᱠᱚᱨᱮ ᱥᱩᱞᱩᱠ ᱟᱨ ᱥᱟᱱᱛᱤ ᱦᱩᱭᱩᱜᱼᱟ᱾ ᱟᱨ ᱢᱤᱢᱤᱫ ᱠᱷᱩᱱ ᱠᱷᱟᱨᱟᱵᱤ, ᱞᱩᱴᱟᱹ ᱞᱟᱢᱚᱴ, ᱞᱚᱪᱟ ᱞᱟᱢᱚᱴ ᱠᱷᱚᱱ ᱵᱟᱧᱪᱟᱣ ᱛᱟᱦᱮᱱᱟ᱾ ᱟᱨ ᱫᱮᱞᱟ ᱛᱮᱦᱮᱧ ᱯᱟᱲᱦᱟᱣ ᱟᱸᱡᱚᱢ ᱵᱚᱱᱟ ᱱᱚᱣᱟ ᱵᱟᱭᱵᱮᱞ ᱨᱮᱭᱟᱜ ᱥᱩᱪᱤ ᱯᱚᱛᱨᱚ, ᱢᱟᱨᱮ ᱱᱤᱭᱚᱢ ᱨᱮᱭᱟᱜ ᱯᱩᱛᱷᱤ᱾ ᱫᱮᱞᱟ ᱡᱤᱥᱩ ᱧᱩᱛᱩᱢ ᱛᱮᱧ ᱯᱟᱲᱦᱟᱣᱟ᱾ ᱜᱮᱱᱮᱥᱤᱥ, ᱮᱠᱫᱩᱥ, ᱞᱮᱵᱤᱛᱤᱠᱩᱥ, ᱱᱩᱢᱮᱨᱤ, ᱫᱮᱣᱛᱚᱨᱚᱱᱚᱢᱤᱭᱚᱢ, ᱡᱳᱥᱟᱣ, ᱵᱮᱠᱟᱨ ᱠᱩ, ᱨᱩᱛ, ᱯᱟᱹᱦᱤᱞ ᱥᱚᱢᱩᱭᱮᱞ, ᱫᱚᱥᱟᱨ ᱥᱚᱢᱩᱭᱮᱞ, ᱯᱟᱹᱦᱤᱞ ᱨᱟᱡᱽ ᱠᱩ, ᱫᱚᱥᱟᱨ ᱨᱟᱡᱽ ᱠᱩ, ᱯᱟᱹᱦᱤᱞ ᱵᱤᱵᱚᱨᱚᱱ, ᱫᱚᱥᱟᱨ ᱵᱤᱵᱚᱨᱚᱱ, ᱮᱥᱨᱟ, ᱱᱮᱦᱮᱢᱤᱭᱟ, ᱮᱥᱛᱮᱨ, ᱡᱚᱵ, ᱥᱮᱨᱮᱧ ᱠᱩ, ᱠᱟᱹᱦᱛᱩ ᱠᱩ, ᱯᱚᱯᱚᱨᱪᱟᱨᱤ, ᱥᱚᱨᱚᱥ ᱥᱮᱨᱮᱧ ᱠᱩ, ᱡᱮᱥᱟᱭᱟ, ᱡᱮᱨᱢᱤᱭᱟ, ᱨᱟᱜ ᱡᱚᱝ, ᱡᱮᱥᱠᱮᱞ, ᱫᱟᱱᱤᱭᱮᱞ, ᱦᱳᱥᱮᱭᱟ, ᱡᱳᱮᱞ, ᱟᱢᱳᱥ, ᱳᱵᱟᱫᱤᱭᱟ, ᱡᱳᱱᱟ, ᱢᱤᱠᱟ, ᱱᱟᱦᱩᱢ, ᱦᱟᱵᱟᱠᱩ, ᱥᱤᱯᱷᱟᱱᱤᱭᱟ, ᱦᱟᱜᱟᱭ, ᱥᱤᱠᱟᱨᱤᱭᱟ, ᱢᱟᱞᱟᱠᱤ᱾ ᱱᱚᱣᱟ ᱠᱚᱫᱚ ᱢᱟᱨᱮ ᱱᱤᱭᱚᱢ ᱨᱮ ᱢᱮᱱᱟᱜᱼᱟ, ᱢᱟᱱᱮ 39ᱴᱤ ᱦᱩᱭᱩᱜᱼᱟ ᱡᱚᱛᱚ ᱛᱮ ᱱᱤᱭᱟᱹ᱾ ᱟᱨ ᱱᱟᱣᱟ ᱱᱤᱭᱚᱢ ᱨᱮᱭᱟᱜ 28ᱴᱤ ᱢᱮᱱᱟᱜᱼᱟ, ᱚᱱᱟ ᱦᱚᱸ ᱫᱮᱞᱟᱧ ᱯᱟᱲᱦᱟᱣ ᱟᱸᱡᱚᱢ ᱵᱚᱱᱟ ᱱᱟᱣᱟ ᱱᱤᱭᱚᱢ ᱨᱮᱭᱟᱜ ᱯᱩᱛᱷᱤ ᱠᱚ᱾ ᱢᱟᱛᱷᱟᱭ, ᱢᱟᱨᱠ, ᱞᱩᱠ, ᱡᱚᱦᱚᱱᱮ, ᱟᱯᱚᱥᱛᱚᱞ ᱠᱟᱹᱢᱤ ᱠᱚ, ᱨᱩᱢᱤ ᱠᱚ, ᱯᱟᱹᱦᱤᱞ ᱠᱚᱨᱚᱱᱛᱷᱤ ᱠᱚ, ᱫᱚᱥᱟᱨ ᱠᱚᱨᱚᱱᱛᱷᱤ ᱠᱚ, ᱜᱟᱞᱟᱛᱤ ᱠᱚ, ᱤᱯᱤᱥᱤ ᱠᱚ, ᱯᱷᱤᱞᱤᱯᱤ ᱠᱚ, ᱠᱚᱞᱚᱥᱤ ᱠᱚ, ᱯᱟᱹᱦᱤᱞ ᱛᱷᱮᱥᱞᱚᱱᱤ ᱠᱚ, ᱫᱚᱥᱟᱨ ᱛᱷᱮᱥᱞᱚᱱᱤ ᱠᱚ, ᱯᱟᱹᱦᱤᱞ ᱛᱷᱮᱢᱚᱛᱤ, ᱫᱚᱥᱟᱨ ᱛᱷᱮᱢᱚᱛᱤ, ᱛᱤᱛᱩᱥ, ᱯᱷᱤᱞᱮᱢᱚᱱ, ᱤᱵᱨᱤ ᱠᱚ, ᱡᱟᱠᱚᱵᱟᱜ, ᱯᱟᱹᱦᱤᱞ ᱯᱟᱛᱨᱟᱥ, ᱫᱚᱥᱟᱨ ᱯᱟᱛᱨᱟᱥ, ᱯᱟᱹᱦᱤᱞ ᱡᱚᱦᱚᱱ, ᱫᱚᱥᱟᱨ ᱡᱚᱦᱚᱱ, ᱛᱮᱥᱟᱨ ᱡᱚᱦᱚᱱ, ᱡᱤᱦᱩᱫᱟᱣᱟᱜ ᱪᱤᱴᱷᱤ, ᱡᱚᱦᱚᱱ ᱴᱷᱮᱱ ᱥᱚᱫᱚᱨᱟᱜ ᱟᱨ ᱱᱟᱠᱥᱟ ᱠᱚ᱾ ᱟᱨ ᱱᱚᱣᱟ ᱵᱚᱱ ᱫᱤᱥᱟᱹ ᱫᱚᱦᱚ ᱞᱮᱠᱷᱟᱡ ᱟᱵᱚᱣᱟᱜ ᱢᱚᱱᱮ ᱚᱱᱛᱚᱨ ᱟᱨ ᱟᱵᱚᱣᱟᱜ ᱫᱤᱢᱟᱜᱽ ᱨᱮ ᱵᱚᱱ ᱫᱤᱥᱟᱹ ᱫᱚᱦᱚ ᱞᱮᱠᱷᱟᱡ, ᱡᱟᱦᱟᱸ ᱛᱮᱨᱮ ᱟᱵᱚᱣᱟᱜ ᱡᱤᱨᱟᱹᱜ ᱢᱟᱦᱟ ᱟᱨ ᱟᱴᱷᱣᱟᱨ ᱫᱤᱱ ᱜᱤᱨᱡᱟᱹ ᱪᱟᱞᱟᱜ ᱨᱮ ᱟᱵᱚᱨᱮᱱ ᱦᱟᱯᱲᱟᱢ ᱠᱚ, ᱯᱟᱥᱴᱚᱨ ᱠᱚ ᱟᱨ ᱢᱤᱢᱤᱫ ᱢᱟᱦᱟᱥᱚᱭ ᱠᱚ ᱵᱟᱭᱵᱮᱞ ᱯᱟᱲᱦᱟᱣ ᱞᱟᱹᱜᱤᱫ ᱠᱚ ᱫᱮᱞᱟ ᱟᱵᱚᱱᱟ, ᱥᱮ ᱠᱚ ᱢᱮᱱᱟ ᱱᱚᱸᱰᱮᱱᱟᱜ ᱵᱚᱱ ᱧᱮᱞ ᱫᱟᱲᱮᱭᱟᱜᱼᱟ, ᱤᱱ ᱡᱚᱠᱷᱚᱡ ᱩᱥᱟᱹᱨᱟ ᱵᱟᱭᱵᱮᱞ ᱚᱴᱟᱜ ᱠᱟᱛᱮ ᱟᱵᱚ ᱚᱸᱰᱮᱱᱟᱜ ᱵᱚᱱ ᱧᱟᱢ ᱫᱟᱲᱮᱭᱟᱜᱼᱟ ᱟᱨ ᱵᱚᱱ ᱯᱟᱲᱦᱟᱣ ᱫᱟᱲᱮᱭᱟᱜᱼᱟ ᱟᱵᱚᱣᱟᱜ ᱚᱱᱛᱚᱨ ᱟᱨ ᱢᱚᱱᱮ ᱢᱮᱫ ᱛᱮ ᱧᱮᱞ ᱠᱟᱛᱮ, ᱟᱨ ᱢᱟᱦᱟᱥᱚᱭᱟᱜ ᱠᱚ ᱠᱟᱛᱷᱟ ᱦᱚᱸᱵᱚᱱ ᱟᱸᱡᱚᱢ ᱫᱟᱲᱮᱭᱟᱜᱼᱟ᱾ ᱚᱱᱟᱛᱮ ᱱᱚᱣᱟ ᱠᱚ ᱫᱤᱥᱟᱹ ᱫᱚᱦᱚᱭ ᱨᱮᱭᱟᱜ ᱟᱹᱰᱤ ᱡᱟᱹᱨᱩᱲ ᱠᱟᱱᱟ᱾ ᱱᱤᱭᱟᱹ ᱠᱚ ᱮᱦᱚᱵ ᱨᱮᱵᱚᱱ ᱪᱮᱫ ᱞᱮᱠᱷᱟᱡ, ᱛᱚᱵᱮ ᱛᱟᱭᱚᱢ ᱛᱮᱫᱚ ᱢᱚᱱᱮ ᱦᱚᱸ ᱟᱹᱰᱤ ᱠᱟᱡᱟᱠ ᱞᱟᱜᱟᱜ ᱛᱟᱵᱚᱱᱟ ᱟᱨ ᱟᱹᱰᱤ ᱠᱮᱴᱮᱡ᱾ ᱟᱨ ᱱᱤᱛᱚᱜ ᱚᱱᱠᱟ ᱞᱟᱹᱴᱩ ᱞᱟᱹᱴᱩ ᱯᱨᱳᱜᱨᱟᱢ ᱦᱩᱭᱩᱜ ᱠᱟᱱ ᱛᱟᱵᱚᱱᱟ, ᱦᱤᱞᱢᱤᱞ ᱥᱟᱵᱷᱟ ᱥᱮ ᱡᱟᱦᱟᱸ ᱠᱚᱨᱮ ᱪᱟᱸᱜᱟᱭ ᱥᱟᱵᱷᱟ ᱟᱨ ᱠᱚᱱᱵᱷᱮᱱᱥᱚᱱ ᱠᱚ ᱦᱩᱭᱩᱜ ᱠᱟᱱᱟ, ᱚᱱᱟ ᱛᱟᱞᱟᱨᱮ ᱟᱭᱢᱟ ᱨᱚᱠᱚᱢ ᱠᱟᱞᱚᱥᱤᱭᱟᱹ ᱠᱚᱨᱮ ᱠᱷᱚᱡ ᱢᱮᱱᱟᱜ ᱵᱚᱱᱟ, ᱠᱩᱠᱞᱤ ᱦᱚᱸ ᱛᱟᱦᱮᱱ ᱠᱟᱱᱟ᱾ ᱡᱩᱫᱤ ᱩᱱ ᱡᱚᱠᱷᱚᱡ ᱟᱵᱚ ᱵᱟᱭᱵᱮᱞ ᱨᱮᱭᱟᱜ ᱠᱩᱠᱞᱤ ᱠᱚ ᱢᱮᱱᱟ, ᱡᱤᱥᱩ ᱨᱮᱱ ᱜᱚᱜᱚ ᱚᱠᱚᱭ ᱠᱟᱱᱟᱭ, ᱥᱮ ᱟᱡ ᱵᱟᱵᱟ ᱚᱠᱚᱭ ᱠᱟᱱᱟᱭ, ᱚᱱᱟ ᱠᱚ ᱠᱩᱠᱞᱤ ᱥᱮ ᱟᱹᱰᱤ ᱟᱭᱢᱟ ᱨᱚᱠᱚᱢᱟᱜ ᱠᱩᱠᱞᱤ ᱛᱟᱦᱮᱱ ᱠᱟᱱᱟ᱾ ᱡᱩᱫᱤ ᱱᱚᱣᱟ ᱵᱚᱱ ᱫᱤᱥᱟᱹ ᱫᱚᱦᱚ ᱞᱮᱠᱷᱟᱡ ᱟᱨ ᱩᱥᱟᱹᱨᱟ ᱩᱥᱟᱹᱨᱟ ᱟᱵᱚ ᱵᱚᱱ ᱧᱟᱢ ᱫᱟᱲᱮᱭᱟᱜᱼᱟ ᱟᱨ ᱵᱚᱱ ᱞᱟᱹᱭ ᱫᱟᱲᱮᱭᱟᱜᱼᱟ ᱢᱮᱱᱛᱮ, ᱡᱮᱭᱥᱮ ᱟᱵᱚ ᱥᱟᱠᱨᱟᱢᱮᱱᱴ ᱥᱮ ᱯᱨᱚᱵᱷᱩ ᱠᱤᱫᱩᱵ, ᱚᱠᱟ ᱯᱨᱚᱵᱷᱩ ᱵᱷᱚᱡᱽ ᱠᱚ ᱢᱮᱛᱟᱜ ᱠᱟᱱ, ᱚᱱᱟ ᱵᱚᱱ ᱡᱚᱢ ᱮᱫᱟ᱾ ᱤᱱ ᱡᱚᱠᱷᱚᱡ ᱪᱮᱫ ᱞᱮᱠᱟ ᱵᱚᱱ ᱠᱚᱭ ᱮᱫᱟ, ᱚᱱᱟ ᱡᱚᱢ ᱡᱚᱠᱷᱚᱡ ᱡᱮᱢᱚᱱ ᱱᱚᱣᱟ ᱠᱚ ᱡᱚᱢ ᱧᱩ ᱠᱟᱛᱮ ᱤᱧᱟᱹᱜ ᱦᱚᱲᱢᱚ ᱛᱤᱧ ᱫᱟᱲᱮ ᱥᱚᱠᱛᱤ ᱠᱚᱧ ᱧᱟᱢ ᱟᱨ ᱟᱢᱟᱜ ᱠᱟᱹᱢᱤ ᱠᱟᱡᱽ ᱠᱚᱨᱮᱧ ᱞᱟᱲᱪᱟᱲ ᱫᱟᱲᱮᱭᱟᱜ ᱞᱟᱹᱜᱤᱫ ᱛᱮ ᱵᱷᱚᱨᱟᱹᱧ ᱢᱮ ᱥᱮ ᱟᱨ ᱡᱟᱣᱜᱮ ᱟᱢ ᱤᱧ ᱥᱟᱶ ᱥᱮ ᱛᱟᱦᱮᱱ ᱢᱮ, ᱟᱞᱮ ᱥᱟᱶ ᱥᱚᱸᱜᱮ ᱨᱮ, ᱟᱨ ᱟᱢ ᱞᱮ ᱫᱤᱥᱟᱹ ᱢᱮ᱾ ᱟᱨ ᱱᱚᱣᱟ ᱫᱚ ᱚᱱᱟ ᱡᱮᱥᱮ ᱵᱚᱱ ᱵᱟᱰᱟᱭ ᱧᱟᱢᱮᱫ ᱠᱟᱱᱟ, ᱢᱟᱦᱟᱥᱚᱭ ᱠᱚᱠᱚ ᱯᱟᱨᱪᱟᱣ ᱮᱫᱟ, ᱚᱱᱟ ᱤᱭᱟᱹᱛᱮ ᱵᱚᱞᱮ᱾ ᱟᱨ ᱚᱱᱟᱛᱮ ᱱᱚᱣᱟ ᱵᱷᱤᱰᱤᱭᱳ ᱡᱩᱫᱤ ᱠᱩᱥᱤ ᱵᱚᱱ ᱵᱩᱡᱷᱟᱹᱣ ᱠᱷᱟᱡ ᱫᱚ ᱠᱷᱟᱹᱞᱤ ᱱᱟᱭᱤᱥ ᱟᱨ ᱠᱷᱟᱡ ᱭᱮᱥ ᱤᱭᱟᱹ ᱯᱮ, ᱟᱨ ᱱᱚᱝᱠᱟ ᱞᱮᱠᱟᱛᱮ ᱱᱤᱭᱟᱹ ᱪᱮᱱᱮᱞ ᱞᱟᱦᱟ ᱥᱮᱫ ᱵᱚᱱ ᱵᱟᱲᱦᱟᱣ᱾ ᱱᱟᱣᱟ ᱜᱮᱭᱟ ᱱᱤᱛᱚᱜ, ᱡᱤᱨᱳ ᱠᱷᱚᱱ ᱞᱟᱦᱟ ᱥᱮᱫ ᱵᱚᱱ ᱵᱟᱲᱦᱟᱣᱟ᱾ ᱡᱤᱨᱳ ᱥᱟᱵᱥᱠᱨᱟᱭᱵᱟᱨ ᱱᱚᱣᱟ ᱯᱷᱟᱥᱴ ᱤᱱᱯᱷᱚᱨᱢᱮᱥᱚᱱ ᱡᱩᱫᱤ ᱟᱯᱮ ᱠᱩᱥᱤ ᱯᱮ ᱵᱩᱡᱷᱟᱹᱣ ᱠᱷᱟᱡ, ᱞᱟᱭᱤᱠ ᱟᱹᱛᱤᱧ ᱯᱮ ᱟᱨ ᱠᱚᱢᱮᱱᱴ ᱯᱮ᱾ ᱟᱨ ᱦᱤᱡᱩᱜ ᱠᱟᱱ ᱫᱤᱱ ᱨᱮ ᱟᱯᱮᱭᱟᱜ ᱥᱩᱥᱚᱢᱟᱪᱟᱨ ᱦᱮᱲᱮᱢ ᱠᱟᱛᱷᱟ ᱵᱚᱱ ᱞᱟᱹᱭ ᱥᱚᱫᱚᱨ ᱫᱟᱲᱮᱭᱟᱜᱼᱟ, ᱟᱯᱮ ᱦᱚᱸᱯᱮ ᱞᱟᱹᱭ ᱦᱟᱹᱴᱤᱧ ᱫᱟᱲᱮᱭᱟᱜᱼᱟ ᱤᱧᱟᱹᱜ ᱪᱮᱱᱮᱞ ᱢᱟᱫᱽᱫᱷᱚᱢ ᱛᱮ᱾ ᱟᱯᱮ ᱠᱚᱣᱟᱜ ᱤᱱᱴᱟᱨᱵᱷᱤᱭᱩ ᱦᱚᱸ ᱱᱚᱣᱟ ᱨᱮ ᱦᱟᱛᱟᱣ ᱫᱟᱲᱮᱭᱟᱜ ᱥᱮ ᱱᱚᱣᱟ ᱤᱧᱟᱹᱜ ᱪᱮᱱᱮᱞ ᱢᱟᱫᱽᱫᱷᱚᱢ ᱛᱮ ᱯᱮ ᱯᱮ ᱞᱟᱹᱭ ᱥᱚᱫᱚᱨ ᱫᱟᱲᱮᱭᱟᱠᱚᱣᱟ ᱢᱤᱢᱤᱫ ᱫᱩᱞᱟᱹᱲᱤᱭᱟᱹ ᱵᱚᱭᱦᱟ ᱢᱤᱥᱨᱟ ᱠᱚ᱾ ᱛᱚᱵᱮ ᱛᱤᱦᱤᱧ ᱫᱚ ᱵᱷᱤᱰᱤᱭᱳ ᱟᱹᱰᱤ ᱞᱟᱢᱵᱟ ᱦᱩᱭᱩᱜ ᱠᱟᱱᱟ, ᱟᱹᱰᱤ ᱡᱷᱟᱹᱞ ᱦᱩᱭᱩᱜ ᱠᱟᱱᱟ᱾ ᱱᱤᱭᱟᱹ ᱠᱚ ᱠᱷᱟᱴᱚ ᱵᱷᱤᱰᱤᱭᱳ ᱛᱮᱜᱮᱧ ᱢᱩᱪᱟᱹᱫ ᱠᱟᱜ ᱠᱟᱱᱟ᱾ ᱟᱨ ᱛᱟᱭᱚᱢ ᱫᱚ ᱠᱚᱭ ᱡᱚᱝ ᱯᱨᱟᱨᱛᱷᱟᱱᱟ ᱵᱤᱥᱚᱭ ᱠᱚᱦᱚᱸ ᱛᱟᱦᱮᱱ ᱛᱟᱵᱚᱱᱟ, ᱠᱚᱭ ᱡᱚᱝ ᱵᱤᱥᱚᱭ ᱠᱚᱦᱚᱸ ᱱᱟᱦᱟᱜ ᱦᱤᱡᱩᱜ ᱠᱟᱱ ᱫᱤᱱ ᱫᱤᱱ ᱛᱮ ᱱᱚᱣᱟ ᱠᱷᱚᱡ ᱟᱨᱦᱚᱸ ᱚᱠᱟ ᱫᱚ ᱞᱟᱹᱴᱩ ᱦᱩᱭ ᱫᱟᱲᱮᱭᱟᱜᱼᱟ, ᱞᱟᱹᱴᱩ ᱞᱟᱹᱴᱩ ᱡᱷᱟᱹᱞ ᱧᱚᱜ ᱵᱷᱤᱰᱤᱭᱳ ᱦᱩᱭᱩᱜᱼᱟ᱾ ᱚᱱᱟ ᱤᱭᱟᱹᱛᱮ ᱱᱚᱣᱟ ᱵᱷᱤᱰᱤᱭᱳ ᱟᱯᱮ ᱴᱷᱮᱡ ᱫᱟᱭᱟ ᱠᱟᱛᱮ ᱟᱹᱰᱤ ᱟᱥ ᱟᱨ ᱵᱷᱚᱨᱥᱟ ᱠᱟᱛᱮ ᱤᱧ ᱟᱨᱚᱡᱚᱜ ᱠᱟᱱᱟ, ᱡᱮᱢᱚᱱ ᱠᱩᱥᱤᱭᱟᱛᱤᱧᱟ ᱯᱮ ᱵᱟᱯᱮ ᱠᱩᱥᱤᱭᱟᱛᱤᱧᱟ, ᱢᱮᱱᱠᱷᱟᱱ ᱥᱟᱯᱳᱨᱴ ᱫᱚ ᱤᱧᱟᱹᱜ ᱵᱷᱤᱰᱤᱭᱳ ᱢᱮᱱ ᱠᱟᱛᱮ ᱫᱚ ᱵᱟᱝ, ᱟᱨ ᱤᱧᱟᱹᱜ ᱠᱟᱛᱷᱟ ᱠᱚ ᱢᱮᱱ ᱠᱟᱛᱮ ᱫᱚ ᱵᱟᱝ, ᱟᱨ ᱱᱚᱣᱟ ᱵᱟᱭᱵᱮᱞ ᱨᱮᱭᱟᱜ ᱥᱩᱪᱤ ᱚᱠᱟᱧ ᱯᱟᱲᱦᱟᱣ ᱠᱮᱫ ᱤᱧᱟᱹᱜ ᱢᱮᱱ ᱞᱮᱠᱟ ᱛᱮᱫᱚ ᱵᱟᱝ, ᱱᱚᱣᱟ ᱫᱚ ᱤᱥᱚᱨᱟᱜ ᱥᱩᱥᱚᱢᱟᱪᱟᱨ ᱠᱟᱱᱟ᱾ ᱵᱟᱭᱵᱮᱞ ᱨᱮᱭᱟᱜ ᱠᱟᱛᱷᱟ, ᱤᱥᱚᱨᱟᱜ ᱦᱮᱲᱮᱢ ᱠᱟᱛᱷᱟ, ᱦᱮᱲᱮᱢ ᱞᱤᱴᱷᱩᱨ ᱠᱟᱛᱷᱟ ᱠᱟᱱᱟ᱾ ᱚᱱᱟ ᱤᱭᱟᱹᱛᱮ ᱟᱯᱮ ᱴᱷᱮᱡ ᱫᱟᱭᱟ ᱠᱟᱛᱮ ᱱᱮᱦᱚᱨ, ᱥᱟᱵᱥᱠᱨᱟᱭᱤᱵ ᱫᱚ ᱟᱹᱰᱤ ᱡᱟᱹᱨᱩᱲ, ᱛᱤᱱᱟᱹᱜ ᱩᱥᱟᱹᱨᱟ ᱦᱩᱭ ᱫᱟᱲᱮᱭᱟᱜᱼᱟ ᱟᱯᱮ ᱱᱚᱣᱟ 2-3 ᱦᱟᱯᱛᱟ ᱥᱮ ᱱᱤᱭᱟᱹ ᱢᱟᱹᱦᱱᱟᱹ ᱵᱷᱤᱛᱨᱤ ᱨᱮ 1000K subscriber ᱠᱩᱞᱟᱹᱣ ᱠᱚ ᱛᱟᱵᱚᱱ ᱯᱮ, ᱟᱨ ᱚᱱᱠᱟ ᱞᱮᱠᱟᱛᱮ ᱱᱚᱣᱟ ᱪᱮᱱᱮᱞ ᱞᱟᱦᱟ ᱥᱮᱫ ᱵᱟᱲᱦᱟᱣ ᱫᱟᱲᱮ ᱞᱟᱹᱜᱤᱫ ᱛᱮ ᱟᱯᱮᱭᱟᱜ ᱥᱟᱯᱳᱨᱴ ᱟᱹᱰᱤ ᱡᱟᱹᱨᱩᱲ ᱜᱮ ᱛᱟᱦᱮᱱ ᱠᱟᱱᱟ᱾ ᱢᱟ ᱛᱚᱵᱮ ᱵᱚᱭᱦᱟ ᱠᱚ, ᱱᱤᱭᱟᱹ ᱠᱚ ᱞᱟᱹᱭ ᱠᱟᱛᱮ ᱱᱚᱰᱮ ᱜᱮᱧ ᱢᱩᱪᱟᱹᱫ ᱠᱟᱜ ᱠᱟᱱᱟ᱾ ᱤᱥᱚᱨᱮ ᱥᱟᱨᱦᱟᱜ ᱢᱟ ᱟᱨ ᱟᱯᱮ ᱠᱚ ᱥᱟᱱᱟᱢ ᱥᱟᱶ ᱥᱚᱸᱜᱮ ᱨᱮ ᱛᱟᱦᱮᱸ ᱛᱟᱦᱮᱱ ᱢᱟ᱾ ᱢᱟ ᱛᱚᱵᱮ ᱱᱚᱰᱮ ᱜᱮ ᱢᱩᱪᱟᱹᱫ, ᱟᱨᱦᱚᱸ ᱱᱮᱠᱥᱴ ᱵᱷᱤᱰᱤᱭᱳ ᱨᱮᱵᱚᱱ ᱜᱟᱞᱢᱟᱨᱟᱜᱼᱟ᱾ ᱡᱚᱛᱚ ᱠᱚ ᱵᱟᱭ᱾